ᱩᱱᱟᱹᱜ ᱫᱚ ᱵᱟᱹᱧ ᱡᱚᱢ ᱫᱟᱲᱮᱭᱟᱜᱼᱟ ᱤᱧ ᱫᱚ᱾ ᱠᱚᱢ ᱧᱚᱜ, ᱱᱚᱣᱟ ᱨᱮᱭᱟᱜ ᱦᱟᱯ᱾ ᱛᱮᱦᱮᱧ ᱠᱟᱱᱟ 23 ᱛᱟᱹᱨᱤᱠᱷ ᱟᱨ ᱴᱟᱭᱤᱢ ᱦᱩᱭᱩᱜ ᱠᱟᱱᱟ 6:45 ᱵᱟᱡᱮ᱾ ᱟᱨ ᱛᱮᱦᱮᱧᱟᱜ ᱢᱳᱥᱚᱢ ᱧᱮᱞ ᱯᱮ, ᱥᱮᱛᱟᱜ ᱠᱷᱚᱱᱮ ᱫᱟᱜ ᱮᱫᱟ, ᱪᱮᱫ ᱯᱮ ᱞᱟᱹᱭᱟ, ᱥᱮᱛᱟᱜ ᱠᱷᱚᱱ᱾ ᱵᱷᱤᱰᱤᱭᱳ ᱮᱰᱤᱴᱤᱝ ᱠᱚᱢᱯᱞᱤᱴ ᱠᱟᱛᱮ ᱮᱠᱥᱯᱳᱨᱴ ᱠᱟᱜ ᱟᱹᱧ, ᱞᱮᱠᱤᱱ ᱤᱧ ᱢᱚᱱᱮᱭᱟ ᱠᱤ ᱪᱤᱠᱟᱹᱛᱤᱧ ᱪᱟᱞᱟᱜᱼᱟ ᱟᱯᱞᱳᱰ ᱞᱟᱹᱜᱤᱫ ᱛᱮ᱾ ᱪᱤᱠᱟᱹᱛᱮ ᱵᱟᱲᱟᱭ ᱜᱮᱭᱟ ᱯᱮ ᱠᱤ ᱟᱞᱮ ᱚᱲᱟᱜ ᱨᱮ ᱵᱷᱟᱹᱜᱤ ᱪᱮᱦᱨᱟ ᱱᱮᱴᱣᱟᱨᱠ ᱵᱟᱝ ᱛᱟᱦᱮᱱᱟ ᱮᱭᱟᱨᱴᱮᱞ ᱨᱮᱭᱟᱜ᱾ ᱡᱤᱭᱳ ᱫᱚ ᱛᱟᱦᱮᱱ ᱜᱮᱭᱟ ᱵᱷᱟᱹᱜᱤ ᱜᱮ, ᱞᱮᱠᱤᱱ ᱥᱯᱤᱰ ᱵᱟᱹᱱᱩᱜᱼᱟ, ᱢᱚᱛᱞᱚᱵ ᱠᱤ ᱟᱯᱞᱳᱰᱤᱝ ᱥᱯᱤᱰ ᱡᱟᱦᱟᱸ ᱛᱟᱦᱮᱱᱟ ᱥᱮ, ᱚᱱᱟ ᱮᱠᱫᱚᱢ ᱜᱮ ᱵᱟᱹᱱᱩᱜᱼᱟ᱾ ᱛᱚ ᱟᱹᱰᱤ ᱜᱷᱟᱹᱲᱤᱡ ᱥᱚᱢᱚᱭ ᱞᱟᱜᱟᱣ ᱤᱧᱟ᱾ ᱟᱨ ᱤᱧᱟᱹᱜ ᱞᱳᱠᱮᱥᱚᱱ ᱨᱤᱧ ᱪᱟᱞᱟᱣ ᱞᱮᱱᱠᱷᱟᱱ ᱫᱚ 10 ᱢᱤᱱᱤᱴ ᱠᱷᱟᱱ ᱛᱮᱜᱮ ᱟᱯᱞᱳᱰ ᱩᱛᱟᱹᱨᱚᱜᱼᱟ᱾ ᱦᱚᱸ, ᱵᱟᱥ ᱦᱟᱱᱛᱮ ᱨᱮ ᱩᱠᱩ ᱠᱟᱱᱟ, ᱜᱚᱴᱟᱧ ᱠᱚᱭᱚᱜ ᱵᱟᱲᱟᱭᱮᱫᱟ᱾ ᱫᱚ ᱪᱷᱟᱛᱟ ᱫᱚ ᱚᱠᱟᱨᱮ ᱫᱚᱦᱚ ᱠᱟᱜ ᱟᱢ? ᱫᱟᱜ ᱡᱟᱦᱟᱸ ᱛᱤᱨᱮ ᱜᱮ ᱦᱮᱡ ᱫᱟᱲᱮᱭᱟᱜᱼᱟ ᱦᱟᱸᱜ᱾ ᱯᱤᱸᱰᱟᱹ ᱨᱮ ᱵᱟᱹᱱᱩᱜᱼᱟ? ᱟᱦᱟᱸ᱾ ᱦᱚᱞᱟ ᱚᱠᱚᱭ ᱥᱟᱢᱴᱟᱣ ᱠᱮᱜᱼᱟ? ᱩᱱᱠᱩ ᱢᱤᱥᱛᱨᱤ ᱩᱰᱩᱠᱟᱜ ᱠᱚ ᱛᱟᱦᱮᱸᱜ᱾ ᱤᱧ ᱫᱚ ᱵᱟᱹᱧ ᱵᱟᱰᱟᱭᱟ᱾ ᱠᱷᱟᱹᱞᱤ ᱥᱤᱨᱤᱭᱟᱞ ᱤᱧ ᱵᱟᱰᱟᱭ, ᱠᱷᱟᱹᱞᱤ ᱥᱤᱨᱤᱭᱟᱞ᱾ ᱥᱤᱨᱤᱭᱟᱞ ᱫᱚ ᱪᱮᱫ? ᱟᱫᱚ ᱵᱟᱹᱧ ᱫᱟᱹᱛᱟᱹᱱᱤᱜᱼᱟ᱾ ᱨᱩᱢ ᱨᱮ ᱫᱚᱦᱚ ᱠᱟᱜ ᱢᱮ ᱚᱱᱟ ᱦᱚᱸ᱾ ᱞᱟᱥᱴ ᱵᱷᱤᱰᱤᱭᱳ ᱨᱮᱧ ᱞᱟᱹᱭ ᱞᱮᱫ ᱛᱟᱦᱮᱱᱟ ᱠᱤ ᱵᱷᱤᱰᱤᱭᱳ ᱰᱮᱞᱤ ᱟᱯᱰᱮᱴ ᱤᱧ ᱛᱟᱦᱮᱱᱟ, ᱛᱚ ᱚᱱᱟ ᱞᱟᱹᱜᱤᱫ ᱛᱮ ᱵᱷᱤᱰᱤᱭᱳ ᱵᱮᱱᱟᱣ ᱦᱩᱭᱩᱜᱼᱟ ᱟᱨ ᱵᱷᱤᱰᱤᱭᱳ ᱟᱯᱞᱳᱰ ᱦᱩᱭᱩᱜᱼᱟ᱾ ᱭᱟ ᱯᱷᱤᱨ ᱫᱟᱜᱽ ᱭᱟ ᱯᱷᱤᱨ ᱡᱟᱹᱯᱩᱫ, ᱭᱟ ᱯᱷᱤᱨ ᱦᱚᱭ ᱭᱟ ᱯᱷᱤᱨ ᱡᱟᱦᱟᱱᱟᱜ ᱜᱮ ᱦᱮᱡ ᱮᱱ, ᱠᱷᱟᱹᱞᱤ ᱵᱮᱴᱨᱤ ᱵᱟᱝ ᱪᱟᱵᱟᱜ ᱢᱟ, ᱢᱟᱱᱮ ᱠᱤ ᱯᱟᱣᱟᱨ ᱵᱮᱝᱠ ᱨᱮ ᱵᱮᱴᱨᱤ ᱛᱟᱦᱮᱱ ᱢᱟᱜᱮ᱾ ᱱᱤᱛᱚᱜ ᱫᱤᱱ ᱢᱟ ᱦᱟᱸᱜ ᱵᱮᱥᱤ ᱠᱟᱨᱮᱱᱴ ᱦᱚᱸ ᱵᱟᱭ ᱛᱟᱦᱮᱱᱟ, ᱛᱚ ᱚᱱᱟ ᱨᱮᱭᱟᱜ ᱡᱚᱜᱟᱲ ᱞᱟᱹᱜᱤᱫ ᱛᱮ ᱢᱮ ᱵᱤ ᱟᱨ ᱢᱤᱫᱴᱟᱝ ᱯᱟᱣᱟᱨ ᱵᱮᱝᱠ ᱦᱟᱛᱟᱣ ᱦᱩᱭ ᱫᱟᱲᱮᱭᱟᱜᱼᱟ᱾ ᱵᱮᱱᱟᱣ ᱦᱩᱭᱩᱜᱼᱟ, ᱢᱟᱱᱮ ᱵᱮᱱᱟᱣ ᱦᱩᱭᱩᱜᱼᱟ᱾ ᱪᱮᱫ ᱯᱮ ᱞᱟᱹᱭᱟ? ᱚᱱᱟ ᱢᱮᱱᱛᱮ ᱵᱷᱤᱰᱤᱭᱳ ᱠᱚ ᱞᱟᱭᱤᱠ ᱠᱟᱛᱤᱧ ᱯᱮ, ᱛᱟᱠᱤ ᱨᱟᱹᱥᱠᱟᱹ ᱛᱮ ᱤᱧ ᱦᱚᱸ ᱟᱨᱚ ᱵᱷᱤᱰᱤᱭᱳ ᱠᱚᱧ ᱵᱮᱱᱟᱣᱟ᱾ ᱦᱟᱞᱠᱟ ᱦᱟᱞᱠᱟ ᱫᱟᱜ ᱡᱚᱨᱚᱭᱮᱫᱟ᱾ ᱨᱤᱢᱤᱞ ᱧᱮᱞ ᱯᱮ ᱪᱮᱫ ᱞᱮᱠᱟ ᱢᱮᱱᱟᱜᱼᱟ᱾ ᱧᱮᱞ ᱫᱟᱯᱮ, ᱟᱹᱰᱤ ᱦᱟᱞᱠᱟ ᱦᱟᱞᱠᱟ ᱡᱚᱨᱚᱜ ᱠᱟᱱᱟ, ᱞᱮᱠᱤᱱ ᱱᱚᱣᱟ ᱫᱟᱜ ᱛᱮᱦᱚᱸᱢ ᱞᱚᱦᱚᱫᱚᱜᱼᱟ᱾ ᱞᱳᱠᱮᱥᱚᱱ ᱠᱟᱱᱟ ᱦᱟᱱᱟ ᱜᱩᱞᱤ ᱠᱷᱩᱱᱴᱤ, ᱪᱟᱞᱟᱣ ᱦᱩᱭᱩᱜᱼᱟ ᱚᱸᱰᱮ᱾ ᱟᱯᱞᱳᱰᱤᱝ ᱡᱟᱥᱴ 50% ᱜᱮ ᱦᱩᱭ ᱠᱟᱱᱟ᱾ ᱟᱨ ᱧᱮᱞ ᱯᱮ, ᱫᱟᱜ ᱧᱮᱞ ᱯᱮ, ᱯᱷᱳᱱ ᱨᱮ ᱵᱟᱭ ᱴᱷᱤᱠᱟᱹᱜ ᱠᱟᱱᱟ, ᱞᱮᱠᱤᱱ ᱟᱹᱰᱤ ᱡᱟᱹᱥᱛᱤ ᱜᱮ, ᱟᱹᱰᱤ ᱡᱟᱹᱥᱛᱤ ᱜᱮ ᱫᱟᱜ ᱮᱫᱟ᱾ ᱦᱮᱡ ᱦᱮᱡ ᱛᱮ ᱯᱩᱨᱟᱹ ᱞᱚᱦᱚᱫ ᱜᱤᱰᱤ ᱠᱟᱫᱤᱧᱟ᱾ ᱩᱱᱟᱹᱜ ᱵᱟᱝ ᱴᱷᱤᱠ ᱫᱟᱜ ᱧᱟᱢ ᱠᱤᱫᱤᱧᱟ, ᱟᱨ ᱟᱞᱚᱯᱮ ᱞᱟᱹᱭᱟ᱾ ᱟᱨ ᱥᱚᱢᱚᱭ ᱦᱩᱭᱩᱜ ᱠᱟᱱᱟ 9:30 ᱵᱟᱡᱮ ᱟᱨ ᱱᱤᱛᱚᱜ ᱤᱧ ᱵᱨᱟᱥᱚᱜ ᱠᱟᱱᱟ᱾ ᱵᱷᱤᱰᱤᱭᱳ ᱠᱚ ᱟᱯᱞᱳᱰ ᱵᱟᱲᱟ ᱠᱟᱛᱮ ᱛᱚᱧ ᱢᱚᱱᱮ ᱠᱮᱜᱼᱟ ᱠᱤ ᱛᱮᱦᱮᱧ ᱫᱚ, ᱛᱮᱦᱮᱧ ᱟᱞᱮᱭᱟᱜ ᱱᱟᱣᱟ ᱫᱟᱜ ᱤᱧ ᱫᱮᱠᱷᱟᱣ ᱟᱯᱮᱭᱟ᱾ ᱮᱠᱪᱩᱭᱮᱞᱤ ᱦᱚᱞᱟ ᱢᱟᱧ ᱫᱮᱠᱷᱟᱣ ᱟᱠᱟᱫ ᱯᱮ ᱜᱮᱭᱟ, ᱞᱮᱠᱤᱱ ᱛᱮᱦᱮᱧ ᱫᱚ ᱚᱱᱟ ᱫᱟᱜ ᱛᱮᱜᱮᱧ ᱵᱨᱟᱥᱚᱜᱼᱟ᱾ ᱟᱨ ᱪᱮᱫ ᱞᱮᱠᱟ ᱩᱰᱩᱠ ᱠᱟᱱᱟ ᱚᱱᱟ ᱧᱮᱞ ᱛᱟᱵᱚᱱ ᱯᱮ ᱛᱮᱦᱮᱧ ᱫᱚ᱾ ᱛᱚ ᱟᱹᱰᱤ ᱟᱹᱰᱤ ᱞᱟᱛᱟᱨ ᱨᱮ ᱢᱮᱱᱟᱜᱼᱟ, ᱪᱮᱫ ᱯᱮ ᱞᱟᱹᱭᱟ, ᱱᱚᱣᱟ ᱦᱚᱸ ᱪᱮᱛᱟᱱ ᱛᱮ ᱨᱟᱠᱟᱵ ᱦᱩᱭᱩᱜᱼᱟ ᱦᱟᱸᱜ᱾ ᱟᱨ ᱦᱚᱞᱟ ᱧᱤᱫᱟᱹ ᱠᱷᱚᱱ ᱫᱟᱜ ᱞᱮ ᱪᱟᱹᱞᱩ ᱟᱠᱟᱫᱼᱟ, ᱛᱮᱦᱮᱧ ᱦᱚᱸᱞᱮ ᱪᱟᱹᱞᱩᱭᱟ, ᱛᱚ ᱠᱤ ᱫᱟᱜ ᱥᱮ ᱵᱮᱥ ᱪᱮᱦᱨᱟ ᱥᱟᱯᱷᱟᱜ ᱢᱟ᱾ ᱛᱚ ᱪᱮᱫ ᱞᱮᱠᱟ ᱥᱟᱯᱷᱟ ᱠᱟᱱᱟ ᱧᱮᱞ ᱛᱟᱵᱚᱱ᱾ ᱟᱹᱰᱤ ᱡᱚᱞᱫᱤ ᱯᱩᱨᱟᱹ ᱥᱟᱯᱷᱟ ᱩᱰᱩᱠ ᱠᱟᱱᱟ ᱭᱟ᱾ ᱯᱩᱨᱟᱹ ᱥᱟᱯᱷᱟ᱾ ᱥᱮ ᱚᱸᱰᱮᱱᱟᱜ ᱫᱟᱜ ᱫᱚ ᱵᱟᱞᱮ ᱧᱩᱭᱮᱫᱟ, ᱪᱤᱠᱟᱹᱛᱮ ᱟᱹᱣᱨᱤ ᱞᱮ ᱵᱟᱯᱞᱟᱭᱟ᱾ ᱟᱨ ᱦᱟᱨᱮᱠ ᱱᱟᱣᱟ ᱡᱤᱱᱤᱥ ᱫᱚ ᱵᱟᱯᱞᱟᱭᱟ ᱯᱷᱤᱨ ᱵᱚᱸᱜᱟ ᱵᱩᱨᱩ ᱠᱟᱛᱮ ᱜᱮ ᱵᱮᱵᱚᱦᱟᱨ ᱫᱚ ᱵᱷᱟᱹᱜᱤᱭᱟ᱾ ᱛᱚ ᱚᱱᱟ ᱠᱷᱟᱹᱛᱤᱨ ᱛᱮ ᱠᱷᱟᱹᱞᱤ ᱵᱟᱹᱴᱤ ᱠᱚ ᱜᱟᱥᱟᱣ ᱭᱟ ᱯᱷᱤᱨ ᱱᱚᱨᱢᱟᱞᱤ ᱦᱩᱛᱩᱢ ᱵᱟᱲᱟ, ᱟᱨ ᱵᱟᱠᱷᱟᱱ ᱫᱚ ᱢᱚᱛᱞᱚᱵ ᱱᱚᱨᱢᱟᱞ ᱤᱭᱩᱡᱽ, ᱠᱷᱟᱹᱞᱤ ᱧᱩ ᱟᱨ ᱡᱚᱢ ᱛᱮ ᱵᱟᱞᱮ ᱡᱚᱢ ᱮᱫᱟ᱾ ᱟᱨ ᱱᱤᱛᱚᱜ ᱞᱮ ᱪᱟᱞᱟᱜ ᱠᱟᱱᱟ ᱤᱧ ᱠᱟᱠᱟ ᱛᱟᱠᱚ ᱚᱲᱟᱜ, ᱪᱤᱠᱟᱹᱛᱮ ᱦᱚᱞᱟ ᱩᱱᱤ ᱢᱤᱫᱴᱟᱝ ᱥᱤᱢᱮ ᱯᱟᱹᱦᱩᱲ ᱟᱹᱜᱩ ᱟᱠᱟᱫᱮᱭᱟ, ᱛᱚ ᱞᱟᱹᱭ ᱟᱠᱟᱫ ᱞᱮᱭᱟ ᱠᱤ ᱦᱤᱡᱩᱜ ᱯᱮ ᱡᱚᱢ ᱯᱮ᱾ ᱟᱨ ᱩᱱᱠᱩ ᱫᱚ ᱜᱩᱨᱩᱵᱟᱨ ᱦᱤᱞᱳᱜ ᱫᱚ ᱵᱟᱠᱚ ᱡᱚᱢᱟ ᱥᱮ, ᱚᱱᱮ ᱚᱱᱟ ᱠᱷᱟᱹᱛᱤᱨ ᱛᱮᱜᱮ ᱦᱚᱞᱟ ᱫᱚ ᱜᱩᱨᱩᱵᱟᱨ ᱛᱟᱦᱮᱸ ᱠᱟᱱ ᱛᱟᱦᱮᱱᱟ, ᱛᱚ ᱵᱟᱠᱚ ᱡᱚᱢ ᱟᱠᱟᱫᱮᱭᱟ᱾ ᱟᱨ ᱥᱤᱢ ᱫᱚ ᱵᱟᱭ ᱜᱚᱡ ᱟᱠᱟᱱ ᱛᱟᱦᱮᱱᱟ, ᱢᱚᱛᱞᱚᱵ ᱠᱤ ᱡᱤᱣᱤᱫ ᱜᱮ ᱛᱟᱦᱮᱸ ᱠᱟᱱ ᱛᱟᱦᱮᱱᱟ᱾ ᱛᱚ ᱠᱚ ᱞᱟᱹᱭᱟ ᱪᱚᱞᱚ ᱡᱚᱢᱟᱵᱚᱱ, ᱮᱭᱥᱮ ᱵᱷᱤ ᱛᱮᱦᱮᱧ ᱪᱟᱞᱟᱜ ᱠᱟᱱᱟ ᱦᱟᱸᱜ, ᱛᱚ ᱠᱟᱹᱡ ᱪᱷᱳᱴᱟ ᱢᱳᱴᱟ ᱯᱟᱨᱴᱤ ᱢᱚᱛᱞᱚᱵ ᱠᱤ ᱦᱩᱭᱩᱜ ᱠᱟᱱᱟ, ᱛᱚ ᱚᱱᱟ ᱠᱷᱟᱹᱛᱤᱨ ᱜᱮ ᱡᱚᱛᱚ ᱯᱷᱮᱢᱤᱞᱤ ᱞᱮ ᱪᱟᱞᱟᱜ ᱠᱟᱱᱟ ᱦᱟᱸᱜ᱾ ᱵᱮᱥᱤ ᱫᱚ ᱵᱟᱝ ᱪᱟᱞᱟᱜ, ᱵᱟᱲᱟᱭ ᱜᱮᱭᱟ ᱯᱮ, ᱟᱹᱛᱩ ᱨᱮᱜᱮ ᱢᱮᱱᱟᱜᱼᱟ᱾ ᱞᱟᱭᱤᱴ ᱚᱯᱷ ᱠᱟᱜ ᱢᱮ, ᱞᱟᱭᱤᱴ ᱚᱯᱷ ᱠᱟᱜ ᱢᱮ᱾ ᱜᱚᱡ ᱩᱛᱟᱹᱨᱮᱱ ᱞᱮᱠᱟ ᱜᱤᱛᱤᱡ ᱠᱟᱱᱟ᱾ ᱩᱱᱤ ᱫᱚ ᱠᱷᱩᱲᱫᱤ ᱠᱟᱫᱮᱭᱟ ᱠᱚ᱾ ᱚᱠᱚᱭ ᱭᱟ? ᱛᱟᱨ ᱟᱹᱛᱩ ᱠᱚᱨᱮ ᱟᱝᱠᱷᱟ ᱟᱞᱚᱢ ᱟᱲᱟᱜ ᱵᱟᱲᱟ ᱠᱚᱣᱟ, ᱦᱮᱸ? ᱜᱚᱡ ᱩᱛᱟᱹᱨ ᱠᱚᱣᱟ ᱠᱚ ᱥᱤᱢ ᱠᱚᱦᱚᱸ᱾ ᱢᱚᱛᱞᱚᱵ ᱥᱤᱢ ᱫᱚ ᱩᱱᱟᱹᱜ ᱫᱚ ᱵᱟᱠᱚ ᱵᱚᱫᱢᱟᱥᱟ, ᱡᱟᱦᱟᱸ ᱛᱤᱱᱟᱹᱜ ᱠᱚ ᱵᱚᱫᱢᱟᱥᱟ ᱥᱩᱠᱨᱤ ᱭᱟ ᱯᱷᱤᱨ ᱥᱮᱛᱟ᱾ ᱛᱚ ᱥᱤᱢ ᱫᱚ ᱞᱟᱜᱟ ᱞᱮᱠᱷᱟᱱ ᱠᱚ ᱫᱟᱹᱲᱟ, ᱯᱷᱤᱨ ᱚᱱᱠᱟ ᱫᱚ ᱵᱟᱭ ᱫᱚᱨᱠᱟᱨ ᱛᱟᱦᱮᱸ ᱠᱟᱱᱟ᱾ ᱵᱷᱟᱹᱜᱤ ᱵᱷᱟᱹᱜᱤ ᱥᱤᱢ ᱯᱮ ᱠᱷᱚᱲᱫᱟ ᱠᱟᱭ ᱠᱟᱱᱟ᱾ ᱯᱟᱭᱤᱯ ᱦᱚᱸ ᱟᱹᱜᱩ ᱨᱮᱭᱟᱜ ᱛᱟᱦᱮᱸ ᱠᱟᱱ ᱛᱟᱦᱮᱱᱟ᱾ ᱦᱟᱹᱴ, ᱪᱮᱫ ᱠᱚᱯᱮ ᱪᱤᱠᱟᱹ ᱵᱟᱲᱟᱭᱮᱫᱟ? ᱢᱟ ᱦᱟᱱᱮ, ᱦᱟᱱᱮ ᱦᱮᱡ ᱥᱚᱸᱜᱮ ᱜᱟᱱ ᱟᱠᱟᱱ᱾ ᱢᱟᱥᱮ ᱢᱟᱥᱮ ᱪᱮᱫ ᱠᱚ ᱵᱮᱱᱟᱣ ᱟᱠᱟᱫ? ᱠᱟᱹᱡ, ᱵᱟᱯᱨᱮ᱾ ᱚᱠᱚᱭ ᱦᱚᱯᱚᱱ ᱭᱟ ᱥᱮ ᱚᱠᱚᱭ ᱵᱮᱱᱟᱣ ᱠᱟᱱᱟ ᱫᱚ? ᱱᱟ, ᱱᱟ, ᱰᱩᱢ ᱞᱟᱜᱟᱣ ᱫᱟ᱾ ᱯᱟᱭᱤᱯ ᱧᱩᱨᱟᱜ ᱱᱟ᱾ ᱟᱹᱨᱩᱵ ᱢᱮ᱾ ᱫᱮ, ᱫᱮ, ᱠᱟᱴᱟ ᱨᱮ ᱫᱩᱞᱟᱹᱧ ᱢᱮᱥᱮ᱾ ᱤᱧ ᱦᱚᱸᱛᱚ ᱟᱹᱨᱩᱵ ᱠᱟᱛᱮ ᱜᱤᱧ ᱦᱮᱡ ᱟᱠᱟᱱᱟ᱾ ᱵᱟᱥ, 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 ᱵᱟᱥ᱾ ᱢᱤᱫᱴᱟᱝ ᱵᱷᱤᱰᱤᱭᱳᱧ ᱵᱮᱱᱟᱣ ᱛᱟᱦᱮᱱᱟ, ᱵᱩᱡᱷᱟᱹᱣ ᱠᱮᱜᱼᱟᱢ? ᱟᱢ ᱚᱱ ᱜᱮ ᱵᱟᱢ ᱚᱱ ᱟᱠᱟᱜᱼᱟᱢ᱾ ᱦᱚᱞᱟ ᱚᱱᱮ ᱠᱩᱰᱤ ᱥᱟᱵ ᱵᱟᱞᱟ᱾ ᱦᱮᱸ? ᱪᱮᱫᱟᱜ ᱵᱟᱝᱟ? ᱦᱮᱸ, ᱢᱮᱱᱟᱜ ᱜᱮ ᱵᱟᱹᱱᱩᱜ᱾ ᱰᱤᱥᱴᱟᱵ ᱮᱫ ᱛᱟᱦᱮᱸᱜᱼᱟ᱾ ᱰᱤᱥᱴᱟᱵ ᱫᱚ ᱚᱱ ᱜᱮ ᱵᱟᱢ ᱚᱱ ᱟᱠᱟᱜᱼᱟᱢ ᱯᱩᱨᱟᱹ ᱯᱩᱨᱤ᱾ ᱩᱱᱟᱹᱜ ᱫᱟᱠᱟ ᱫᱚ ᱵᱟᱭ ᱡᱚᱢ ᱫᱟᱲᱮᱭᱟᱜᱼᱟ᱾ ᱥᱮᱢ ᱡᱚᱢ ᱫᱟᱲᱮᱭᱟᱜᱼᱟ? ᱩᱱᱟᱹᱜ ᱫᱚ ᱵᱟᱹᱧ ᱡᱚᱢ ᱫᱟᱲᱮᱭᱟᱜᱼᱟ ᱤᱧ ᱫᱚ᱾ ᱠᱚᱢ ᱧᱚᱜ, ᱱᱚᱣᱟ ᱨᱮᱭᱟᱜ ᱦᱟᱯ᱾ ᱟᱫᱚ ᱪᱮᱫ ᱞᱮᱠᱟᱛᱮ? ᱵᱟᱝ, ᱱᱩᱭ ᱫᱚ ᱥᱩᱠᱨᱤ ᱡᱤᱞ ᱢᱤᱫ ᱫᱤᱱ ᱜᱟᱱ ᱮᱢᱟᱭ ᱯᱮ ᱥᱮ, ᱵᱟᱭ ᱡᱚᱢᱟ᱾ ᱟᱢ ᱫᱚ? ᱤᱧ ᱦᱚᱧ ᱥᱴᱟᱨᱴᱟ᱾ ᱟᱹᱰᱤ ᱰᱷᱮᱨ ᱡᱤᱞ ᱢᱤᱞ ᱠᱚ ᱢᱮᱱᱟᱜ ᱫᱚ, ᱡᱚᱢ ᱫᱟᱲᱮᱭᱟᱜ ᱛᱮ ᱵᱟᱝᱜᱮ᱾ ᱨᱮᱭᱟᱜ ᱨᱮᱱᱠᱳᱴ᱾ ᱵᱮᱜᱽ ᱜᱚᱜ ᱠᱟᱜ ᱢᱮ᱾ ᱪᱮᱫ ᱠᱚ ᱞᱟᱹᱭᱟ, ᱮᱢᱟᱨᱡᱮᱱᱥᱤ ᱪᱟᱞᱟᱣ ᱜᱮ ᱦᱩᱭᱩᱜᱼᱟ ᱱᱤᱛᱚᱜ᱾ ᱟᱨ ᱡᱟᱢᱥᱮᱫᱽᱯᱩᱨ ᱨᱮ ᱪᱟᱞᱟᱜ, ᱤᱱᱟᱹ ᱯᱚᱨᱮ ᱡᱟᱢᱥᱮᱫᱽᱯᱩᱨ ᱠᱷᱚᱱ ᱨᱟᱸᱪᱤ᱾ ᱴᱷᱤᱠ ᱜᱮᱭᱟ, ᱦᱮᱸ? ᱟᱞᱚᱢ ᱤᱱᱟ ᱥᱮ᱾ ᱪᱮᱫ ᱵᱟᱢ ᱤᱱᱟᱢ? ᱪᱮᱫ? ᱵᱚᱞᱚ ᱟᱢᱟ ᱫᱟᱜ᱾ ᱵᱟᱝ ᱤᱱᱟᱹᱧᱟ᱾ ᱯᱷᱳᱱ ᱤᱫᱤ ᱛᱚᱨᱟᱭ᱾ ᱱᱤᱛᱚᱜ ᱢᱟ ᱫᱟᱜ ᱮᱫᱟ, ᱛᱚ ᱵᱷᱤᱰᱤᱭᱳ ᱵᱟᱹᱧ ᱨᱟᱠᱟᱵ ᱫᱟᱲᱮᱭᱟᱜᱼᱟ, ᱛᱚ ᱥᱚᱡᱷᱮ ᱮᱠᱫᱚᱢ ᱧᱮᱞ ᱜᱮ ᱛᱤᱱᱟᱹᱜ ᱤᱧ ᱨᱟᱠᱟᱵ ᱫᱟᱲᱮᱭᱟᱜ ᱠᱟᱱᱟ ᱥᱮ ᱵᱟᱝ᱾ ᱦᱩᱭᱱᱟ, ᱦᱩᱭᱱᱟ᱾ ᱥᱮ ᱟᱨᱦᱚᱸ ᱱᱚᱰᱮ ᱫᱷᱟᱹᱨᱤᱡ, ᱦᱟᱱᱛᱮ ᱫᱷᱟᱹᱨᱤᱡ? ᱜᱚᱴᱟ ᱵᱟᱲᱜᱮ ᱵᱟ᱾ ᱨᱮᱱᱠᱳᱴ ᱦᱚᱨᱚᱜ ᱠᱟᱛᱮ ᱮᱠᱫᱚᱢ ᱜᱮ ᱵᱮᱠᱟᱨᱟ᱾ ᱪᱤᱠᱟᱹᱛᱮ ᱢᱤᱫ ᱫᱷᱟᱣ ᱦᱚᱸ ᱫᱟᱜ ᱜᱮ ᱵᱟᱭ ᱧᱟᱢ ᱞᱮᱜᱼᱟ᱾ ᱪᱮᱫ ᱯᱮ ᱞᱟᱹᱭᱟ? ᱠᱷᱟᱹᱞᱤ ᱩᱫᱽᱜᱟᱹᱨ ᱜᱮ ᱩᱫᱽᱜᱟᱹᱨ ᱠᱤᱫᱤᱧᱟ᱾ ᱠᱳᱱᱳ ᱠᱟᱹᱢᱤ ᱨᱮᱭᱟᱜ ᱵᱟᱝ ᱦᱮᱡ ᱞᱮᱱᱟ᱾ ᱮᱱᱛᱮ ᱨᱮᱦᱚᱸ ᱮᱢᱟᱨᱡᱮᱱᱥᱤ ᱯᱟᱨᱯᱟᱥ ᱞᱟᱹᱜᱤᱫ ᱛᱮ ᱦᱚᱨᱚᱜ ᱦᱩᱭ ᱞᱮᱱ ᱛᱟᱦᱮᱸᱫ᱾ ᱪᱤᱠᱟᱹᱛᱮ ᱱᱚᱛᱮ ᱫᱚ ᱵᱮᱥᱤ ᱜᱮ ᱫᱟᱜᱮᱫ ᱛᱟᱦᱮᱱᱟ ᱥᱮ᱾ ᱟᱨ ᱵᱟᱦᱨᱮ ᱜᱚᱰᱟ ᱥᱮᱱ ᱫᱚ ᱠᱟᱹᱡ ᱩᱛᱟᱹᱨ ᱦᱚᱸ ᱵᱟᱝ ᱜᱮ᱾ ᱢᱚᱛᱞᱚᱵ ᱠᱤ ᱫᱟᱜ ᱞᱮᱫ ᱛᱟᱦᱮᱱᱟ ᱚᱱᱟ ᱢᱤᱫ ᱜᱷᱟᱹᱲᱤᱡ ᱞᱟᱦᱟ ᱜᱮ᱾ ᱟᱹᱞᱤᱧ ᱪᱟᱞᱟᱜ ᱫᱚ ᱯᱩᱨᱟᱹᱯᱩᱨᱤ ᱟᱹᱥᱩᱲ ᱪᱟᱵᱟ ᱟᱠᱟᱫ ᱛᱟᱦᱮᱱᱟ᱾ ᱦᱩᱰᱩᱨ ᱠᱮᱜᱼᱟ ᱟᱨᱦᱚᱸ, ᱢᱚᱛᱞᱚᱵ ᱠᱤ ᱟᱨᱦᱚᱸ ᱫᱟᱜᱟᱭ᱾ ᱞᱟᱦᱟ ᱯᱨᱳᱜᱨᱟᱢ ᱛᱟᱦᱮᱸ ᱠᱟᱱ ᱛᱟᱦᱮᱱᱟ ᱠᱤ ᱢᱳᱦᱞᱤ ᱫᱷᱟᱹᱨᱤᱡ ᱜᱮ ᱪᱟᱞᱟᱜ, ᱞᱮᱠᱤᱱ ᱢᱤᱫᱴᱮᱱ ᱡᱟᱦᱟᱸ ᱜᱟᱛᱮ ᱠᱚᱲᱟ ᱛᱟᱦᱮᱸ ᱠᱟᱱ ᱛᱟᱭᱟ, ᱛᱚ ᱩᱱᱤ ᱞᱟᱹᱭ ᱠᱤ ᱵᱟᱝᱜᱮ ᱱᱚᱰᱮ ᱫᱷᱟᱹᱨᱤᱡ ᱜᱮ ᱦᱤᱡᱩᱜ ᱵᱤᱱ, ᱪᱤᱠᱟᱹᱛᱮ ᱢᱮᱵᱤ ᱥᱤᱴ ᱠᱚ ᱧᱟᱢᱚᱜᱼᱟ ᱵᱟᱝ ᱧᱟᱢᱚᱜᱼᱟ, ᱛᱚ ᱚᱱᱛᱮ ᱵᱟᱦᱨᱮ ᱜᱚᱰᱟ ᱪᱟᱞᱟᱣ ᱦᱩᱭᱱᱟ᱾ ᱟᱨ ᱠᱟᱹᱡ ᱦᱚᱸ ᱫᱟᱜ ᱵᱟᱝ᱾ ᱟᱨ ᱱᱚᱛᱮ ᱯᱮ ᱧᱮᱞᱟ, ᱱᱤᱛᱚᱜ ᱠᱷᱚᱱ ᱜᱮ ᱰᱷᱟᱭ ᱰᱷᱟᱭ ᱥᱴᱟᱨᱴ ᱟᱠᱟᱱᱟ, ᱢᱚᱛᱞᱚᱵ ᱠᱤ ᱫᱟᱜ ᱦᱤᱡᱩᱜᱼᱟ ᱦᱟᱸᱜ᱾ ᱢᱚᱛᱞᱚᱵ ᱥᱟᱨᱟ ᱜᱷᱟᱹᱲᱤᱡ ᱜᱮ ᱫᱟᱜ, ᱪᱮᱫ ᱟᱹᱲᱤᱥ ᱜᱮ ᱵᱩᱡᱷᱟᱹᱜᱼᱟ ᱱᱚᱝᱠᱟ ᱫᱚ᱾ ᱱᱚᱣᱟ ᱫᱚ ᱯᱩᱨᱟᱹ ᱫᱷᱟᱯᱟ ᱪᱟᱵᱟᱭᱮᱱᱟ, ᱟᱹᱰᱤ ᱫᱷᱟᱯᱟ᱾ ᱦᱳᱭ, ᱫᱟᱜ ᱢᱟ ᱢᱮᱱᱟᱜ ᱜᱮᱭᱟ, ᱯᱟᱞᱮ ᱪᱚ ᱤᱭᱟᱹ ᱫᱷᱟᱯᱟ ᱞᱮᱠᱷᱟᱱ ᱫᱚ ᱵᱟᱝ ᱜᱟᱱᱚᱜᱼᱟ᱾ ᱡᱷᱩᱲᱤ ᱛᱮ ᱤᱫᱤ ᱦᱩᱭᱩᱜᱼᱟ, ᱡᱷᱩᱲᱤ ᱛᱮᱫᱚ ᱴᱷᱤᱠᱚᱜᱼᱟ᱾ ᱦᱳᱭ᱾ ᱫᱷᱟᱯᱟ ᱦᱩᱭᱩᱜᱼᱟ ᱛᱚᱵᱮ ᱚᱱᱟ ᱫᱚ ᱯᱚᱨᱮ ᱛᱮ ᱦᱟᱸᱜ᱾ ᱛᱩᱯᱩᱱ ᱡᱟᱭᱜᱟ ᱠᱚ ᱵᱮᱱᱟᱣ ᱧᱚᱜ ᱠᱟᱱᱟ᱾ ᱛᱩᱯᱩ ᱠᱚ ᱜᱟᱱᱚᱜᱼᱟ, ᱦᱚᱨᱚᱵᱚᱨᱚ ᱵᱟᱝ ᱦᱩᱭᱩᱜᱼᱟ ᱤᱱᱟᱹᱠᱷᱟᱱ᱾ ᱯᱩᱨᱟᱹ ᱥᱟᱯᱷᱟ ᱜᱮ ᱧᱮᱞᱚᱜ ᱠᱟᱱᱟ᱾ ᱩᱱᱤ ᱫᱚ ᱟᱵᱚᱭᱤᱡ ᱥᱩᱠᱨᱤ ᱠᱟᱱᱟᱭ ᱥᱮ? ᱢᱚᱴᱟ ᱜᱮᱭᱟ, ᱦᱳᱭ, ᱱᱩᱭ 4500 ᱠᱚ ᱫᱟᱢᱟᱭ ᱠᱟᱱᱟ᱾ ᱱᱩᱭ ᱜᱮ ᱵᱟᱭ ᱛᱚᱞ ᱦᱚᱪᱚᱣᱟᱜᱼᱟ᱾ ᱟᱨ ᱢᱤᱫᱴᱟᱝ ᱵᱟᱭ ᱛᱚᱞ ᱦᱚᱪᱚᱣᱟᱜᱼᱟ᱾ ᱵᱟᱝ ᱵᱟᱝᱛᱮ ᱟᱹᱰᱤᱜᱟᱱ ᱴᱟᱭᱤᱢ ᱦᱩᱭᱱᱟ, ᱟᱨᱤᱧ ᱡᱟᱹᱯᱤᱫ ᱜᱚᱫ ᱠᱟᱱᱟ᱾ ᱟᱨᱤᱧ ᱪᱩᱸᱠᱤ 4, 4:30 ᱵᱟᱡᱮ ᱛᱮᱢᱟ ᱚᱲᱟᱜ ᱥᱮᱴᱮᱨ ᱨᱮᱭᱟᱜ ᱫᱚᱨᱠᱟᱨ ᱜᱮ ᱢᱮᱱᱟᱜᱼᱟ, ᱪᱩᱸᱠᱤ ᱟᱞᱮᱭᱟᱜ ᱢᱤᱴᱤᱝ ᱢᱮᱱᱟᱜ ᱛᱟᱞᱮᱭᱟ ᱟᱹᱰᱤ ᱮᱢᱟᱨᱡᱮᱱᱥᱤ ᱜᱮ, ᱟᱨ ᱮᱴᱮᱱᱰ ᱫᱚᱨᱠᱟᱨ ᱜᱮ ᱠᱟᱱᱟ᱾ ᱛᱚ ᱱᱤᱛᱚᱜ ᱛᱩᱯᱩ ᱦᱩᱭᱩᱜᱼᱟ, ᱛᱩᱯᱩ ᱫᱟᱠᱟ ᱡᱚᱢ ᱠᱟᱛᱮ ᱟᱫᱷᱟ ᱜᱷᱚᱱᱴᱟ ᱨᱮ ᱩᱰᱩᱠ ᱦᱩᱭᱩᱜᱼᱟ᱾ ᱛᱚ ᱱᱚᱰᱮᱱᱟᱜ ᱵᱷᱤᱰᱤᱭᱳ ᱫᱚ ᱱᱤᱝᱠᱟᱹ ᱜᱮ᱾ ᱡᱩᱫᱤ ᱵᱷᱤᱰᱤᱭᱳ ᱯᱮ ᱠᱩᱥᱤᱭᱟᱜ ᱛᱚ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱪᱮᱱᱮᱞ ᱥᱟᱵᱥᱠᱨᱟᱭᱤᱵ ᱠᱟᱛᱮ ᱯᱮ᱾ ᱵᱟᱫ ᱵᱟᱹᱠᱤ ᱡᱚᱛᱚ ᱱᱟᱯᱟᱭ ᱜᱮ᱾ ᱵᱟᱭ ᱵᱟᱭ᱾